ᱢᱤᱫ ᱦᱚᱲ ᱜᱮ ᱵᱟᱝᱠᱷᱟᱱᱮ ᱵᱟᱹᱲᱤᱡ ᱠᱮᱫᱟ, ᱢᱮᱱᱠᱷᱟᱱ ᱟᱢ ᱫᱚ ᱡᱷᱚᱛᱚᱢ ᱪᱟᱲᱪᱟᱲᱟᱣ ᱠᱮᱫ ᱞᱮᱫᱚ᱾ ᱡᱮ ᱵᱟᱹᱵᱩ, ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱥᱚᱢᱟᱡᱽ ᱢᱮᱱᱟᱜᱼᱟ ᱥᱮ, ᱥᱟᱱᱛᱟᱲ ᱥᱚᱢᱟᱡᱽ ᱫᱚ ᱥᱚᱨᱮᱥᱟ, ᱥᱩᱜᱩᱲᱟ, ᱥᱟᱢᱴᱟᱣᱟ᱾ ᱯᱟᱨᱜᱟᱱᱟ ᱢᱚᱦᱚᱞᱟᱜ ᱵᱟᱠᱷᱳᱞ ᱵᱷᱤᱛᱤᱨ ᱨᱮ ᱵᱚᱞᱚ ᱠᱟᱛᱮ ᱤᱧ ᱵᱟᱹᱧ ᱧᱟᱢ ᱮᱫᱟ᱾ ᱪᱮᱫ? ᱚᱱᱟ ᱫᱚ ᱪᱮᱫ? ᱢᱟ ᱮᱱᱠᱷᱟᱱ ᱦᱩᱞ ᱥᱟᱸᱫᱮᱥ ᱤᱭᱩᱴᱤᱭᱩᱵ ᱪᱮᱱᱮᱞ ᱯᱟᱦᱴᱟ ᱠᱷᱚᱱ ᱟᱨᱦᱚᱸ ᱛᱮᱦᱮᱧ ᱤᱧ ᱥᱮᱴᱮᱨᱮᱱ ᱛᱟᱵᱚᱱᱟ, ᱤᱧ ᱜᱮ ᱥᱩᱥᱟᱱᱛᱚ ᱥᱚᱨᱮᱱ᱾ ᱠᱤᱪᱷᱩ ᱫᱤᱱ ᱢᱟᱲᱟᱝ ᱢᱤᱫᱴᱟᱝ ᱵᱷᱤᱰᱤᱭᱳᱧ ᱯᱳᱥᱴ ᱞᱮᱫ ᱛᱟᱦᱮᱸᱫ, ᱡᱟᱦᱟᱸ ᱫᱚ ᱵᱮᱞᱯᱟᱦᱟᱲᱤ ᱨᱮᱱᱟᱜ ᱯᱷᱩᱨᱜᱟᱹᱞ ᱯᱤᱲ ᱦᱚᱛᱮᱛᱮ ᱥᱟᱯᱲᱟᱣ ᱞᱮᱱᱟ᱾ ᱚᱸᱰᱮ ᱠᱷᱮᱨᱣᱟᱞ ᱥᱚᱨᱮᱱ ᱠᱚ ᱱᱮᱣᱛᱟ ᱞᱮᱫᱮ ᱛᱟᱦᱮᱸᱫ᱾ ᱚᱱᱟ ᱱᱮᱣᱛᱟ ᱟᱠᱷᱲᱟ ᱨᱮ ᱯᱟᱨᱜᱟᱱᱟ ᱢᱚᱦᱚᱞ ᱯᱟᱦᱴᱟ ᱠᱷᱚᱱ ᱜᱮ ᱦᱮᱸᱫᱮ ᱪᱤᱨ ᱠᱚ ᱩᱫᱩᱜ ᱟᱫᱮᱭᱟ᱾ ᱮᱠᱷᱚᱱ ᱤᱧᱟᱹᱜ ᱟᱯᱚᱛᱛᱤ ᱡᱟᱦᱟᱸ ᱠᱟᱱ ᱛᱤᱧᱟ, ᱚᱱᱟ ᱫᱚ ᱦᱩᱭᱩᱜ ᱠᱟᱱᱟ ᱱᱮᱣᱛᱟ ᱠᱟᱛᱮ ᱚᱯᱚᱢᱟᱱ᱾ ᱠᱤᱪᱷᱩ ᱦᱚᱲ ᱵᱮᱥ ᱯᱮ ᱢᱮᱱ ᱟᱠᱟᱫ ᱛᱟᱵᱮᱱᱟ, ᱤᱧ ᱥᱟᱞᱟᱜ ᱢᱮᱱᱟᱜ ᱯᱮ ᱛᱟᱵᱚᱱᱟ᱾ ᱢᱤᱫ ᱵᱟᱨ ᱦᱚᱲ ᱡᱟᱦᱟᱸᱭ ᱠᱚᱫᱚ ᱵᱟᱠᱚ ᱥᱟᱦᱟᱣ ᱫᱟᱲᱮ ᱠᱟᱣᱫᱟ, ᱠᱷᱟᱱ ᱱᱚᱝᱠᱟ ᱠᱚ ᱢᱮᱱ ᱠᱟᱣᱫᱤᱧᱟ, "ᱵᱚᱭᱦᱟ, ᱢᱤᱫ ᱦᱚᱲ ᱜᱮ ᱵᱟᱝᱠᱷᱟᱱᱮ ᱵᱟᱹᱲᱤᱡ ᱠᱮᱫᱟ, ᱢᱮᱱᱠᱷᱟᱱ ᱟᱢ ᱫᱚ ᱡᱷᱚᱛᱚᱢ ᱪᱟᱲᱪᱟᱲᱟᱣ ᱠᱮᱫ ᱞᱮᱫᱚ᱾" ᱛᱮᱦᱮᱧ ᱫᱚ ᱱᱚᱜᱼᱚ ᱱᱚᱣᱟ ᱠᱟᱛᱷᱟ ᱪᱮᱛᱟᱱ ᱨᱮ ᱢᱤᱫ ᱵᱟᱨ ᱠᱟᱛᱷᱟᱧ ᱜᱟᱞᱚᱪ ᱛᱟᱵᱚᱱᱟ᱾ ᱧᱮᱞ ᱛᱟᱵᱚᱱ ᱯᱮ, ᱱᱚᱜᱼᱚᱭ ᱡᱮ ᱱᱚᱣᱟ ᱠᱟᱛᱷᱟ, ᱪᱮᱫᱟᱜ ᱪᱚ ᱤᱧᱟᱹᱜ ᱵᱟᱨ ᱵᱟᱨ ᱢᱤᱫᱴᱟᱝ ᱠᱟᱛᱷᱟ ᱢᱚᱱᱮ ᱦᱩᱭ ᱠᱟᱱ ᱛᱤᱧᱟᱹ, ᱟᱵᱚ ᱫᱚ ᱥᱚᱢᱟᱡᱽ ᱨᱮᱱᱟᱜ ᱠᱟᱹᱢᱤ ᱵᱚᱱ ᱠᱟᱹᱢᱤ ᱠᱟᱱᱟ, ᱢᱮᱱᱠᱷᱟᱱ ᱮᱱᱦᱚᱸ ᱚᱠᱟ ᱠᱚᱴᱷᱮᱱ ᱪᱚ ᱦᱤᱸᱥᱟᱹ ᱥᱩᱭᱟᱹ ᱱᱚᱜᱼᱚ ᱱᱚᱣᱟ ᱜᱮᱵᱚᱱ ᱥᱟᱢᱟᱝ ᱠᱟᱜ ᱠᱟᱱᱟ᱾ ᱟᱨᱮ, ᱥᱚᱢᱟᱡᱽ ᱫᱚ ᱡᱩᱫᱤ ᱤᱧᱟᱹᱜ ᱦᱚᱸ ᱠᱟᱱ ᱠᱷᱟᱱ, ᱤᱧᱟᱹᱜ ᱦᱚᱸᱛᱚ ᱠᱟᱹᱢᱤ ᱨᱮᱱᱟᱜ ᱟᱹᱭᱫᱟᱹᱨ ᱢᱮᱱᱟᱜᱼᱟ, ᱟᱢᱟᱜ ᱦᱚᱸ ᱠᱟᱹᱢᱤ ᱨᱮᱱᱟᱜ ᱟᱹᱭᱫᱟᱹᱨ ᱢᱮᱱᱟᱜᱼᱟ᱾ ᱠᱷᱟᱱ ᱚᱠᱟ ᱴᱷᱮᱱ ᱟᱢᱟᱜ ᱦᱤᱲᱤᱡᱚᱜ ᱠᱟᱱᱟ, ᱵᱟᱹᱲᱤᱡᱚᱜ ᱠᱟᱱᱟ, ᱯᱩᱴᱩᱨᱚᱜ ᱠᱟᱱᱟ, ᱟᱢ ᱛᱚ ᱚᱸᱰᱮ ᱠᱷᱚᱱ ᱥᱮᱪᱮᱫ ᱦᱟᱛᱟᱣ ᱠᱟᱛᱮ ᱟᱨᱦᱚᱸ ᱱᱟᱣᱟ ᱠᱟᱨᱛᱮ ᱯᱟᱹᱣᱲᱤᱢ ᱢᱟᱲᱟᱝᱟ᱾ ᱱᱚᱣᱟ ᱪᱮᱫᱟᱜ ᱵᱟᱝ ᱦᱩᱭᱩᱜ ᱠᱟᱱᱟ? ᱤᱧ ᱡᱩᱫᱤᱧ ᱵᱷᱩᱞᱮᱫ ᱠᱷᱟᱱ, ᱤᱧ ᱡᱩᱫᱤ ᱵᱟᱹᱲᱤᱡ ᱤᱧ ᱢᱮᱱᱮᱫ ᱠᱷᱟᱱ, ᱛᱟᱦᱞᱮ ᱤᱧ ᱦᱚᱸ ᱟᱢᱮᱢ ᱥᱚᱢᱟᱞᱳᱪᱚᱱᱟᱧᱟ᱾ ᱨᱟᱹᱜᱤ ᱟᱹᱲᱤᱥ ᱨᱮᱱᱟᱜ ᱠᱟᱛᱷᱟ ᱫᱚ ᱵᱟᱝ ᱠᱟᱱᱟ ᱛᱚ᱾ ᱱᱚᱰᱮ ᱫᱚ ᱤᱧᱟᱹᱜ ᱥᱚᱢᱯᱚᱛᱛᱤ, ᱟᱢᱟᱜ ᱥᱚᱢᱯᱚᱛᱛᱤ, ᱱᱚᱜᱼᱚ ᱱᱚᱝᱠᱟᱱ ᱠᱟᱛᱷᱟ ᱢᱟ ᱵᱟᱝ ᱠᱟᱱᱟ ᱥᱮ᱾ ᱱᱚᱣᱟ ᱫᱚ ᱥᱚᱢᱟᱡᱽ ᱨᱮᱱᱟᱜ ᱠᱟᱛᱷᱟ ᱠᱟᱱᱟ᱾ ᱚᱠᱚᱭᱮ ᱪᱚᱨᱪᱟ ᱟᱠᱟᱫᱟ ᱡᱟᱹᱥᱛᱤ, ᱚᱠᱚᱭ ᱴᱷᱟᱹᱣᱠᱟᱹ ᱴᱷᱟᱶ ᱨᱮ ᱤᱫᱤ ᱦᱚᱴᱚ ᱫᱟᱲᱮᱭᱟᱜᱼᱟᱭ ᱥᱚᱢᱟᱡᱽ, ᱥᱚᱢᱟᱡᱽ ᱨᱮᱱ ᱢᱟᱹᱱᱢᱤ ᱠᱚ ᱢᱤᱫ ᱛᱮ ᱛᱟᱦᱮᱸ ᱠᱟᱛᱮ, ᱡᱩᱜᱩᱫ ᱛᱮ ᱛᱟᱦᱮᱸ ᱠᱟᱛᱮ, ᱡᱩᱢᱤᱫ ᱛᱮ ᱛᱟᱦᱮᱸ ᱠᱟᱛᱮ ᱢᱤᱫ ᱫᱤᱱ ᱟᱵᱚ ᱛᱟᱞᱟᱨᱮ ᱢᱤᱫᱴᱟᱝ ᱡᱤᱛᱠᱟᱹᱨᱤᱭᱟᱹ ᱦᱤᱡᱩᱜᱼᱟ, ᱢᱤᱫ ᱱᱟᱣᱟ ᱱᱟᱜᱟᱢ ᱛᱮᱭᱟᱨᱚᱜᱼᱟ᱾ ᱱᱚᱜᱼᱚ ᱱᱚᱣᱟ ᱠᱩᱠᱢᱩ, ᱢᱤᱫᱴᱟᱝ ᱟᱫᱚᱨᱥᱚ ᱥᱟᱢᱟᱝ ᱠᱟᱛᱮ ᱢᱤᱫ ᱞᱮᱛᱟᱲ ᱠᱟᱹᱢᱤ ᱤᱫᱤ, ᱢᱤᱫᱴᱟᱝ ᱱᱤᱛᱤ ᱥᱟᱢᱟᱝ ᱠᱟᱛᱮ ᱢᱤᱫ ᱞᱮᱛᱟᱲ ᱠᱟᱹᱢᱤ ᱤᱫᱤ, ᱡᱩᱫᱤᱢ ᱢᱚᱱᱮ ᱠᱷᱟᱱ ᱥᱚᱝᱜᱚᱴᱷᱚᱱ ᱞᱮᱠᱟ ᱠᱟᱛᱮ᱾ ᱢᱮᱱᱠᱷᱟᱱ ᱟᱵᱚ ᱪᱮᱫ ᱵᱚᱱ ᱪᱤᱠᱟᱹᱭᱮᱫᱟ? ᱠᱷᱟᱹᱞᱤ ᱥᱚᱢᱟᱡᱽ ᱨᱮᱜᱮ ᱵᱚᱱ, ᱢᱟᱱᱮ, ᱚᱱᱟ ᱢᱟᱹᱡᱷᱤ ᱟᱹᱨᱤ ᱵᱷᱤᱛᱤᱨ ᱨᱮ ᱥᱳᱫᱽᱲᱮ ᱵᱚᱞᱚ ᱠᱟᱛᱮ ᱚᱸᱰᱮ ᱜᱮ ᱟᱵᱚᱣᱟᱜ ᱫᱚ ᱠᱟᱹᱢᱤ ᱨᱮᱱᱟᱜ ᱴᱷᱟᱶ, ᱚᱸᱰᱮ ᱠᱷᱚᱱ ᱜᱮ ᱠᱟᱹᱢᱤ ᱨᱮᱱᱟᱜ ᱪᱮᱥᱴᱟ᱾ ᱪᱮᱫᱟᱜ? ᱱᱚᱜᱼᱚᱭ ᱡᱮ ᱯᱟᱨᱜᱟᱱᱟ ᱢᱚᱦᱚᱞ ᱠᱚ ᱟᱯᱮᱭᱟᱜ ᱠᱚᱲᱟᱢ ᱨᱮ social institute, traditional social institute ᱯᱮ ᱚᱞ ᱠᱟᱣᱫᱟ, ᱤᱧ ᱱᱚᱜᱼᱚ ᱱᱚᱣᱟ ᱠᱟᱛᱷᱟ ᱪᱮᱛᱟᱱ ᱨᱮᱫᱚ ᱟᱹᱰᱤ ᱜᱟᱱ ᱟᱯᱚᱛᱛᱤ ᱢᱮᱱᱟᱜ ᱛᱤᱧᱟ᱾ ᱪᱮᱫᱟᱜ? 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 ᱱᱚᱣᱟ ᱫᱚ ᱢᱟᱱᱮ ᱠᱳᱴᱤ ᱠᱳᱴᱤ ᱪᱮᱫᱟᱜ ᱢᱮᱱᱟᱜᱼᱟ? 2013 ᱥᱟᱞ ᱨᱮ ᱡᱟᱱᱟᱢ ᱠᱟᱛᱮ, ᱚᱱᱟ ᱢᱟᱲᱟᱝ ᱨᱮ ᱥᱚᱢᱟᱡᱽ ᱵᱟᱝ ᱛᱟᱦᱮᱸ ᱠᱟᱱᱟ? 2013 ᱥᱟᱞ ᱢᱟᱲᱟᱝ ᱚᱱᱟ ᱵᱟᱝ ᱛᱟᱦᱮᱸ ᱠᱟᱱᱟ? ᱱᱚᱣᱟ ᱠᱩᱠᱞᱤ ᱵᱟᱝ ᱨᱟᱠᱟᱵᱼᱟ? ᱢᱮᱱᱠᱷᱟᱱ ᱟᱢ ᱪᱮᱫ ᱮᱢ ᱪᱤᱠᱟᱹ ᱠᱮᱫᱟ? ᱚᱱᱟᱜᱮ ᱱᱟᱥᱮ ᱱᱟᱥᱮ ᱠᱟᱹᱴᱤᱡ ᱵᱚᱱ ᱩᱭᱦᱟᱹᱨ ᱫᱚᱨᱠᱟᱨ, ᱩᱭᱦᱟᱹᱨ ᱫᱚᱨᱠᱟᱨ᱾ ᱡᱩᱫᱤ ᱵᱟᱵᱚᱱ ᱩᱭᱦᱟᱹᱨᱟ, ᱱᱚᱝᱠᱟ ᱜᱮᱵᱚᱱ ᱛᱟᱦᱮᱱᱟ᱾ ᱟᱢ ᱡᱩᱫᱤ ᱵᱟᱢ ᱩᱭᱦᱟᱹᱨᱟ, ᱛᱟᱦᱞᱮ ᱱᱚᱝᱠᱟ ᱜᱮᱢ ᱛᱟᱦᱮᱱᱟ᱾ ᱜᱷᱚᱴᱚᱱᱟ ᱠᱟᱱᱟ ᱥᱮ? ᱧᱮᱞ ᱯᱮ, ᱢᱤᱫ ᱦᱚᱲ, ᱩᱱᱤ ᱫᱚ ᱡᱟᱦᱟᱸᱭ ᱦᱚᱲ ᱜᱮ ᱦᱩᱭ ᱫᱟᱲᱮᱭᱟᱜᱼᱟ, ᱢᱤᱫᱴᱟᱝ ᱫᱟᱭᱵᱚᱫᱽᱫᱷᱚᱛᱟ ᱛᱟᱦᱮᱱᱟ᱾ ᱟᱢ ᱢᱤᱫᱴᱟᱝ ᱫᱟᱭᱵᱚᱫᱽᱫᱷᱚᱛᱟ ᱡᱟᱭᱜᱟ ᱠᱷᱚᱱᱮᱢ ᱠᱟᱹᱢᱤᱭᱟ᱾ ᱟᱢ ᱡᱚᱠᱷᱚᱱ ᱥᱚᱢᱟᱡᱽ ᱨᱮ ᱥᱟᱢᱟᱝ ᱠᱟᱛᱮ ᱠᱟᱹᱢᱤᱢ ᱮᱦᱚᱵ ᱟᱠᱟᱫᱟ, ᱟᱢᱟᱜ ᱢᱤᱫᱴᱟᱝ ᱫᱟᱭᱵᱚᱫᱽᱫᱷᱚᱛᱟ ᱛᱟᱦᱮᱱ ᱛᱟᱢᱟ ᱡᱮ ᱤᱧ ᱫᱚ ᱦᱚᱸᱜᱼᱚ ᱱᱚᱣᱟ ᱫᱟᱭᱵᱚᱫᱽᱫᱷᱚᱛᱟ ᱠᱷᱚᱱᱤᱧ ᱠᱟᱹᱢᱤ ᱠᱟᱱᱟ, ᱱᱚᱜᱼᱚ ᱱᱚᱣᱟ ᱠᱚᱫᱚᱧ ᱠᱟᱹᱢᱤ ᱯᱩᱨᱟᱹᱣ ᱛᱤᱧᱟ᱾ ᱚᱱᱟ ᱫᱚ ᱪᱮᱫ? ᱥᱚᱢᱟᱡᱽ, ᱱᱚᱜᱼᱚᱭ ᱡᱮ ᱥᱟᱶᱛᱟ, ᱠᱷᱟᱹᱞᱤ ᱥᱟᱶᱛᱟᱧ ᱞᱟᱹᱭ ᱜᱚᱫ ᱠᱟᱫᱟ, ᱡᱟᱹᱛᱤᱧ ᱞᱟᱹᱭ ᱜᱚᱫ ᱠᱟᱫᱟ, ᱞᱟᱠᱪᱟᱨᱤᱧ ᱞᱟᱹᱭ ᱜᱚᱫ ᱠᱟᱫᱟ, ᱚᱱᱟ ᱠᱚᱫᱚ ᱪᱮᱫ? ᱚᱱᱟ ᱵᱷᱤᱛᱤᱨ ᱨᱮ ᱛᱚ ᱟᱢᱫᱟ ᱠᱟᱛᱷᱟ ᱢᱮᱱᱟᱜᱼᱟ᱾ ᱠᱟᱱᱟ ᱥᱮ᱾ ᱟᱫᱚ ᱤᱧ ᱪᱮᱫᱟᱜ ᱪᱚ ᱦᱚᱸᱜᱼᱚ ᱱᱚᱣᱟ ᱡᱚᱠᱷᱚᱱ ᱯᱟᱸᱡᱟ ᱨᱮᱱᱟᱜ ᱤᱧ ᱪᱮᱥᱴᱟ ᱟᱠᱟᱫᱟ, ᱯᱟᱨᱜᱟᱱᱟ ᱢᱚᱦᱚᱞᱟᱜ ᱵᱟᱠᱷᱳᱞ ᱵᱷᱤᱛᱤᱨ ᱨᱮ ᱵᱚᱞᱚ ᱠᱟᱛᱮ ᱤᱧ ᱵᱟᱹᱧ ᱧᱟᱢ ᱮᱫᱟ᱾ ᱪᱮᱫ? ᱚᱱᱟ ᱫᱚ ᱪᱮᱫ? ᱟᱵᱚ ᱪᱮᱫ ᱵᱚᱱ ᱪᱤᱠᱟᱹ ᱟᱠᱟᱫᱟ? ᱟᱵᱚ ᱵᱚᱱ ᱠᱟᱹᱢᱤ ᱠᱟᱱᱟ ᱢᱤᱫᱴᱮᱱ ᱤᱥᱩ ᱥᱟᱢᱟᱝ ᱠᱟᱛᱮ᱾ ᱢᱮᱱᱠᱷᱟᱱ ᱤᱥᱩ ᱛᱚ ᱟᱨ ᱥᱟᱶᱛᱟ ᱵᱟᱝ ᱠᱟᱱᱟ᱾ ᱢᱤᱫᱴᱟᱝ ᱤᱥᱩ ᱫᱚ ᱥᱟᱶᱛᱟ ᱵᱟᱝ ᱠᱟᱱᱟ᱾ ᱮᱰᱩᱠᱮᱥᱚᱱ ᱵᱚᱱ ᱥᱟᱢᱟᱝ ᱠᱟᱫᱟ, ᱴᱷᱤᱠ ᱟᱪᱷᱮ? ᱛᱟᱦᱞᱮ ᱱᱩᱱᱟᱹᱜ ᱟᱯᱮ ᱢᱤᱫᱴᱟᱝ ᱱᱚᱣᱟ ᱵᱷᱟᱨᱚᱛ ᱫᱤᱥᱚᱢ ᱨᱮᱱᱟᱜ ᱠᱟᱛᱷᱟ ᱩᱭᱦᱟᱹᱨ ᱛᱟᱵᱚᱱ ᱯᱮ᱾ ᱱᱚᱜᱼᱚᱭ ᱡᱮ ᱱᱩᱱᱟᱹᱜ ᱥᱠᱩᱞ, ᱱᱩᱱᱟᱹᱜ ᱠᱚᱞᱮᱡᱽ ᱥᱚᱨᱠᱟᱨᱤ ᱵᱷᱟᱵᱽᱛᱮ ᱢᱮᱱᱟᱜᱼᱟ, ᱵᱟᱝ ᱵᱟᱝᱛᱮ ᱵᱮᱥᱚᱨᱠᱟᱨᱤ ᱦᱚᱸᱠᱚ ᱛᱮᱭᱟᱨ ᱮᱫᱟ᱾ ᱚᱱᱟ ᱵᱟᱫ ᱛᱮ ᱱᱩᱱᱟᱹᱜ ᱥᱚᱝᱜᱚᱴᱷᱚᱱ, ᱱᱩᱱᱟᱹᱜ ᱨᱟᱡᱽᱟᱹᱨᱤ ᱫᱚᱞ ᱪᱮᱫᱟᱜ ᱵᱮᱱᱟᱜ ᱠᱟᱱᱟ? ᱛᱟᱦᱞᱮ ᱛᱚ ᱥᱠᱩᱞ ᱠᱚᱞᱮᱡᱽ ᱠᱷᱚᱱ ᱜᱮ ᱚᱸᱰᱮ, ᱚᱱᱟ ᱜᱮᱛᱚ, ᱚᱱᱟ ᱛᱮᱜᱮ, ᱚᱱᱟ ᱥᱠᱩᱞ ᱠᱚᱞᱮᱡᱽ ᱛᱮᱜᱮ ᱛᱚ ᱥᱚᱢᱟᱡᱽ ᱮ ᱥᱩᱥᱟᱹᱨ ᱪᱟᱵᱟ ᱠᱮᱭᱟ᱾ ᱚᱱᱟ ᱫᱚ ᱢᱤᱫᱴᱟᱝ ᱜᱮᱭᱟᱱ ᱨᱮᱱᱟᱜ ᱡᱟᱭᱜᱟ ᱠᱟᱱᱟ, ᱚᱱᱟ ᱦᱟᱛᱟᱣ ᱨᱮᱱᱟᱜ ᱡᱟᱭᱜᱟ ᱠᱟᱱᱟ᱾ ᱢᱮᱱᱠᱷᱟᱱ ᱵᱩᱡᱽ ᱞᱟᱜᱟᱜᱼᱟ, ᱚᱱᱟ ᱢᱚᱛᱚ ᱛᱮᱫᱚ ᱥᱚᱢᱟᱡᱽ ᱥᱩᱥᱟᱹᱨ ᱵᱟᱝ ᱜᱟᱱᱚᱜᱼᱟ᱾ ᱠᱷᱟᱱ ᱱᱚᱜᱼᱚᱭ ᱡᱮ ᱫᱟᱭᱵᱚᱫᱽᱫᱷᱚᱛᱟ ᱡᱟᱭᱜᱟ, ᱵᱟᱨ ᱵᱟᱨ ᱤᱧ ᱞᱟᱹᱭ ᱥᱟᱱᱟᱧ ᱠᱟᱱᱟ ᱡᱮ ᱟᱢ ᱫᱚ ᱚᱠᱟ ᱫᱟᱭᱵᱚᱫᱽᱫᱷᱚᱛᱟ ᱡᱟᱭᱜᱟ ᱠᱷᱚᱱ ᱪᱮᱫ ᱮᱢ ᱠᱟᱹᱢᱤ ᱞᱟᱹᱜᱤᱫᱚᱜ ᱠᱟᱱᱟ, ᱦᱚᱸᱜᱼᱚ ᱱᱚᱣᱟ ᱯᱩᱥᱴᱟᱹᱣ ᱩᱛᱟᱹᱨ ᱥᱟᱱᱟᱧ ᱠᱟᱱᱟ ᱡᱮ ᱥᱚᱢᱟᱡᱽ ᱦᱚᱸᱜᱼᱚ ᱱᱚᱰᱮ ᱤᱫᱤ ᱦᱚᱴᱚ ᱠᱟᱜ ᱥᱟᱱᱟᱧ ᱠᱟᱱᱟ, ᱚᱠᱟ ᱴᱷᱮᱱ ᱟᱨ ᱪᱮᱫ ᱛᱮᱫ᱾ ᱤᱧ ᱴᱷᱮᱱ ᱫᱚ ᱢᱮᱱᱟᱜᱼᱟ᱾ ᱮᱢᱚᱱ ᱪᱮᱫ ᱤᱧ ᱡᱟᱦᱟᱸ ᱥᱚᱝᱜᱚᱴᱷᱚᱱ ᱥᱟᱞᱟᱜ ᱡᱚᱯᱲᱟᱣ ᱢᱤᱱᱟᱹᱧᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱵᱩᱴᱟᱹ ᱵᱩᱴᱟᱹᱧ ᱞᱟᱹᱭ ᱫᱟᱲᱮᱭᱟᱜᱼᱟ᱾ ᱮᱵᱚᱝ ᱱᱚᱣᱟ ᱪᱮᱛᱟᱱ ᱨᱮ ᱟᱭᱢᱟ ᱵᱷᱤᱰᱤᱭᱳᱧ ᱟᱹᱜᱩᱭᱟ, ᱟᱭᱢᱟ, ᱟᱹᱰᱤ ᱩᱛᱟᱹᱨ ᱵᱷᱤᱰᱤᱭᱳ ᱦᱤᱡᱩᱜᱼᱟ᱾ ᱛᱮᱦᱮᱧ ᱫᱚ ᱤᱧᱟᱹᱜ ᱢᱚᱱᱮ ᱦᱩᱭ ᱠᱟᱱ ᱛᱤᱧᱟᱹ, ᱥᱚᱢᱟᱡᱽ ᱛᱟᱞᱟᱨᱮ ᱥᱚᱢᱟᱡᱽ ᱨᱮᱱᱟᱜ ᱠᱟᱛᱷᱟ ᱢᱮᱱ ᱫᱚᱨᱠᱟᱨ᱾ ᱛᱮᱦᱮᱧ ᱡᱩᱫᱤ ᱥᱚᱢᱟᱡᱽ ᱨᱮ ᱥᱟᱹᱨᱤ ᱠᱟᱛᱷᱟ ᱥᱟᱵ ᱨᱟᱠᱟᱵ ᱵᱟᱝ ᱛᱟᱦᱮᱱᱟ, ᱛᱟᱦᱞᱮ ᱦᱚᱲ ᱠᱚ ᱵᱤᱵᱷᱨᱟᱱᱛᱚᱜᱼᱟ᱾ ᱚᱠᱟ ᱰᱟᱦᱟᱨ ᱛᱮᱠᱚ, ᱚᱞᱨᱮᱰᱤ ᱠᱚ ᱦᱚᱲ ᱠᱚ ᱵᱤᱵᱷᱨᱟᱱᱛᱚᱜ ᱠᱟᱱᱟ᱾ ᱦᱟᱨᱟ ᱨᱟᱠᱟᱵ ᱢᱤᱫᱴᱟᱝ ᱡᱩᱣᱟᱹᱱ ᱠᱚᱲᱟ ᱜᱤᱫᱽᱨᱟᱹ, ᱢᱤᱫᱴᱟᱝ ᱠᱩᱲᱤ ᱜᱤᱫᱽᱨᱟᱹ, ᱱᱚᱜᱼᱚᱭ ᱡᱮ ᱢᱟᱡᱷᱮ ᱢᱟᱡᱷᱮ ᱵᱚᱱ ᱢᱮᱱᱟ, ᱥᱚᱢᱟᱡᱽ ᱠᱷᱚᱱ ᱱᱩᱭ ᱫᱚᱭ ᱥᱟᱦᱟᱜ ᱠᱟᱱᱟ, ᱥᱚᱢᱟᱡᱽ ᱠᱷᱚᱱ ᱠᱚ, ᱪᱮᱫᱟᱜ ᱮ ᱥᱟᱦᱟᱜ ᱠᱟᱱᱟ? ᱩᱱᱤ ᱥᱟᱢᱟᱝ ᱨᱮ ᱨᱚᱥᱚᱜᱳᱞᱞᱟ ᱞᱮᱠᱟ ᱟᱢ ᱡᱩᱫᱤ ᱥᱚᱢᱟᱡᱽ ᱮᱢ ᱥᱟᱵ ᱨᱟᱠᱟᱵ ᱟᱭᱟ ᱡᱮ, "ᱵᱟᱹᱵᱩ, ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱥᱚᱢᱟᱡᱽ ᱢᱮᱱᱟᱜᱼᱟ ᱥᱮ, ᱥᱟᱱᱛᱟᱲ ᱥᱚᱢᱟᱡᱽ ᱫᱚ ᱥᱚᱨᱮᱥᱟ, ᱥᱩᱜᱩᱲᱟ, ᱥᱟᱢᱴᱟᱣᱟ᱾" ᱚᱠᱟ ᱠᱚᱴᱷᱮᱱ, ᱪᱮᱫ ᱞᱮᱠᱟ ᱠᱟᱛᱮ ᱩᱱᱤ ᱦᱟᱨᱟ ᱨᱟᱠᱟᱵ ᱡᱩᱣᱟᱹᱱ ᱠᱚᱲᱟ ᱜᱤᱫᱽᱨᱟᱹ ᱵᱟᱝᱠᱷᱟᱱ ᱠᱩᱲᱤ ᱜᱤᱫᱽᱨᱟᱹ, ᱩᱱᱤ ᱦᱟᱨᱟ ᱨᱟᱠᱟᱵ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱢᱚᱱᱮ ᱨᱮ ᱦᱟᱡᱟᱨ ᱦᱟᱡᱟᱨ ᱠᱩᱠᱞᱤ ᱛᱮᱭᱟᱨᱚᱜᱼᱟ᱾ ᱱᱚᱣᱟ ᱫᱚ ᱥᱟᱭᱠᱳᱞᱚᱡᱤ ᱠᱟᱱᱟ᱾ ᱩᱱᱤᱭᱟᱜ ᱢᱚᱱᱮ ᱛᱤᱨᱯᱤᱫ ᱠᱟᱜ ᱞᱮᱠᱟᱱ ᱥᱟᱸᱫᱮᱥ ᱟᱢ ᱪᱟᱞ ᱞᱟᱜᱟᱣ ᱟᱢᱟ᱾ ᱢᱮᱱᱠᱷᱟᱱ ᱚᱱᱟ ᱫᱚ ᱥᱮ ᱤᱧ ᱢᱤᱫ ᱵᱮᱲᱟ ᱜᱟᱱ ᱦᱚᱸ ᱟᱹᱣᱨᱤᱧ ᱧᱮᱞ ᱧᱟᱢᱟ᱾ 2 ᱱᱚᱢᱵᱚᱨ ᱡᱟᱦᱟᱸ ᱠᱟᱛᱷᱟᱧ ᱞᱟᱹᱭᱟ, ᱫᱟᱭ᱾ ᱟᱵᱚ ᱫᱚ ᱫᱟᱭ ᱦᱟᱛᱟᱣ ᱵᱟᱵᱚᱱ ᱵᱟᱰᱟᱭᱟ᱾ ᱤᱧ ᱡᱚᱠᱷᱚᱱ ᱢᱤᱫᱴᱟᱝ ᱠᱟᱹᱢᱤ ᱠᱮᱫᱟ, ᱢᱤᱫᱴᱟᱝ ᱦᱤᱲᱤᱡ ᱮᱱ ᱛᱤᱧᱟ, ᱟᱢᱤᱡ ᱥᱩᱯᱨᱤᱢᱳ, ᱵᱟᱝᱠᱷᱟᱱ ᱥᱮᱱᱴᱨᱟᱞ ᱠᱚᱢᱤᱴᱤ, ᱵᱟᱝᱠᱷᱟᱱ ᱯᱚᱱᱚᱛ ᱠᱚᱢᱤᱴᱤ, ᱩᱱᱤ ᱞᱟᱹᱭ ᱢᱟᱭ ᱡᱮ, "ᱵᱟᱹᱵᱩ, ᱥᱚᱢᱟᱡᱽ ᱨᱮᱱ ᱵᱚᱭᱦᱟ ᱢᱤᱥᱤ ᱠᱚ, ᱱᱚᱜᱼᱚ ᱱᱚᱣᱟ ᱠᱟᱹᱢᱤ ᱫᱚ ᱟᱞᱮ ᱫᱚᱞᱮ ᱦᱤᱲᱤᱡ ᱟᱠᱟᱫᱟ, ᱵᱷᱩᱞ ᱟᱠᱟᱫᱟᱞᱮ, ᱤᱠᱟᱹ ᱠᱟᱞᱮ ᱯᱮ᱾" ᱱᱚᱜᱼᱚ ᱱᱚᱣᱟ ᱫᱟᱭ, ᱱᱩᱱᱟᱹᱜ ᱠᱟᱹᱢᱤ, ᱱᱚᱜᱼᱚ ᱱᱩᱱᱟᱹᱜ ᱠᱟᱹᱢᱤ, ᱚᱱᱟ ᱦᱮᱸᱫᱮ ᱯᱚᱛᱟᱠᱟ ᱩᱫᱩᱜ ᱢᱟ ᱦᱮᱸ ᱜᱮ, ᱟᱨᱚ ᱟᱢᱫᱟ ᱢᱮᱱᱟᱜᱼᱟ᱾ ᱧᱮᱞ ᱯᱮ, ᱵᱟᱹᱭ ᱵᱟᱹᱭ ᱛᱮ ᱵᱷᱤᱰᱤᱭᱳᱧ ᱟᱹᱜᱩᱭᱮᱫ ᱛᱟᱵᱚᱱᱟ ᱤᱧ, ᱟᱹᱜᱩᱭᱟᱹᱧ᱾ ᱱᱤᱛᱚᱜ ᱫᱚ ᱥᱚᱫᱚᱨ ᱥᱟᱢᱟᱝ ᱫᱚᱨᱠᱟᱨ, ᱤᱧᱤᱧ ᱢᱚᱱᱮᱭᱮᱫᱟ᱾ ᱠᱟᱨᱚᱱ ᱯᱩᱛᱷᱤ ᱛᱟᱞᱟᱛᱮ ᱯᱨᱚᱪᱩᱨᱤᱧ ᱚᱞ ᱟᱠᱟᱫᱟ, ᱢᱮᱱᱠᱷᱟᱱ ᱦᱚᱭ ᱤᱧ ᱚᱞ ᱵᱟᱹᱧ ᱜᱟᱱᱮᱫ ᱛᱮ ᱦᱚᱲ ᱴᱷᱮᱱ ᱵᱟᱝ ᱥᱮᱴᱮᱨᱚᱜ ᱠᱟᱱᱟ, ᱱᱚᱣᱟ ᱦᱩᱭ ᱫᱟᱲᱮᱭᱟᱜᱼᱟ᱾ ᱟᱨ ᱵᱟᱝᱠᱷᱟᱱ ᱟᱯᱮ ᱵᱟᱯᱮ ᱯᱟᱲᱦᱟᱣ ᱟᱠᱟᱫᱟ, ᱟᱨ ᱵᱟᱝᱠᱷᱟᱱ ᱵᱩᱡᱽ ᱨᱮᱱᱟᱜ ᱵᱟᱯᱮ ᱪᱮᱥᱴᱟ ᱟᱠᱟᱫᱟ᱾ ᱱᱚᱜᱼᱚᱭ ᱡᱮ ᱢᱤᱫᱴᱟᱝ ᱱᱩᱱ ᱢᱟᱨᱟᱝ ᱠᱟᱛᱷᱟ, ᱵᱩᱡᱽ ᱠᱷᱟᱱ ᱵᱩᱡᱽ ᱢᱮ, ᱵᱟᱝᱠᱷᱟᱱ ᱞᱚᱦᱚᱢᱚᱜ ᱢᱮ, ᱢᱮᱱ ᱟᱠᱟᱫᱟᱹᱧ᱾ ᱠᱟᱛᱷᱟᱴᱟᱜ ᱫᱚ ᱦᱚᱭ ᱨᱮ ᱵᱷᱟᱥᱟᱜ ᱠᱟᱱᱟ, ᱢᱮᱱᱠᱷᱟᱱᱮᱢ ᱵᱩᱡᱽ ᱟᱠᱟᱫᱟ ᱠᱤ? ᱱᱚᱜᱼᱚᱭ ᱡᱮ ᱫᱟᱭ ᱦᱟᱛᱟᱣ, ᱛᱤᱱ ᱢᱟᱨᱟᱝ ᱠᱟᱛᱷᱟ ᱠᱟᱱᱟ᱾ ᱚᱠᱚᱭ ᱫᱟᱭ ᱦᱟᱛᱟᱣᱟ? ᱱᱚᱣᱟ ᱢᱟ ᱡᱟ ᱠᱷᱩᱥᱤ ᱛᱟᱭ ᱪᱟᱞᱟᱜ ᱠᱟᱱᱟ᱾ ᱩᱭᱦᱟᱹᱨ ᱫᱚᱨᱠᱟᱨ᱾ ᱡᱩᱫᱤ ᱵᱟᱵᱚᱱ ᱩᱭᱦᱟᱹᱨᱟ, ᱧᱮᱞ ᱯᱮ, ᱟᱞᱮ ᱡᱟᱦᱟᱸ ᱡᱟᱭᱜᱟ ᱠᱷᱚᱱ ᱞᱮ ᱠᱟᱹᱢᱤᱭᱟ ᱥᱮ, ᱚᱱᱟ ᱫᱚ ᱦᱩᱭᱩᱜ ᱠᱟᱱᱟ ᱢᱤᱫᱴᱟᱝ ᱡᱟᱹᱛ ᱫᱷᱟᱹᱨᱛᱤ ᱯᱩᱨᱤ ᱨᱮ ᱨᱮᱥ ᱨᱮᱠᱚ ᱟᱬᱜᱚ ᱟᱠᱟᱱᱟ᱾ ᱢᱤᱢᱤᱫᱴᱟᱝ ᱴᱨᱟᱠ ᱨᱮ ᱢᱤᱢᱤᱫᱴᱟᱝ ᱡᱟᱹᱛ ᱢᱮᱱᱟᱜ ᱠᱚᱣᱟ᱾ ᱱᱚᱜᱼᱚ ᱱᱚᱰᱮ ᱥᱟᱱᱛᱟᱲ ᱡᱟᱹᱛ ᱡᱤᱛᱠᱟᱹᱨ ᱦᱩᱭᱩᱜ ᱛᱟᱠᱚᱣᱟ᱾ ᱱᱚᱣᱟ ᱫᱚ ᱯᱟᱹᱴᱷᱩᱣᱟᱹ ᱜᱟᱶᱛᱟᱭ ᱩᱭᱦᱟᱹᱨᱟ᱾ ᱱᱚᱰᱮ ᱢᱤᱫᱴᱟᱝ ᱡᱟᱹᱛ ᱚᱱᱟ ᱨᱮᱥ ᱨᱮ ᱡᱤᱛᱠᱟᱹᱨᱚᱜ ᱦᱩᱭᱩᱜ ᱛᱟᱠᱚᱣᱟ᱾ ᱠᱷᱟᱱ ᱟᱢ ᱪᱮᱫ ᱞᱮᱠᱟ ᱥᱟᱯᱲᱟᱜ ᱫᱚᱨᱠᱟᱨ ᱛᱟᱢ, ᱩᱭᱦᱟᱹᱨ ᱫᱚᱨᱠᱟᱨ᱾ ᱱᱚᱜᱼᱚᱭ ᱡᱮ ᱥᱚᱢᱟᱡᱽ ᱛᱟᱞᱟᱨᱮ ᱢᱤᱫᱴᱟᱝ ᱥᱤᱥᱴᱮᱢ ᱢᱮᱱᱟᱜᱼᱟ, ᱥᱚᱢᱟᱡᱽ ᱛᱟᱞᱟ ᱨᱮᱫᱚ ᱢᱤᱫᱴᱟᱝ ᱥᱤᱥᱴᱮᱢ ᱢᱮᱱᱟᱜᱼᱟ, ᱢᱮᱱᱠᱷᱟᱱ ᱚᱱᱟ ᱥᱤᱥᱴᱮᱢ ᱫᱚ ᱯᱟᱨᱜᱟᱱᱟ ᱢᱚᱦᱚᱞ ᱛᱟᱞᱟᱨᱮ ᱩᱠᱩᱨ? ᱥᱚᱢᱟᱡᱽ ᱛᱟᱞᱟᱨᱮ ᱤᱧᱤᱧ ᱵᱟᱰᱟᱭᱟ, ᱱᱚᱝᱠᱟᱱ ᱜᱷᱚᱴᱚᱱᱟ ᱠᱚᱧ ᱵᱟᱰᱟᱭᱟ, ᱧᱩᱛᱩᱢ ᱫᱚ ᱵᱟᱹᱧ ᱢᱮᱱᱫᱟ, ᱟᱛᱳ ᱦᱚᱸ ᱵᱟᱹᱧ ᱢᱮᱱᱫᱟ, ᱢᱤᱫᱴᱟᱝ ᱢᱟᱹᱡᱷᱤ ᱦᱟᱲᱟᱢ ᱪᱟᱲᱟᱯ ᱪᱟᱲᱟᱯ ᱮ ᱨᱚᱲᱮᱫ ᱛᱟᱦᱮᱸᱫ, ᱮᱸᱜᱟᱛᱮ ᱡᱳᱨ ᱠᱟᱛᱮ ᱠᱚ ᱢᱟᱹᱡᱷᱤ ᱠᱮᱫᱮᱭᱟ᱾ ᱟᱹᱣᱦᱟᱹ ᱜᱮ ᱵᱚᱠᱟᱭ᱾ ᱢᱟᱹᱡᱷᱤ ᱠᱚ ᱛᱤᱸᱜᱩ ᱠᱮᱫᱮ ᱠᱷᱟᱱ ᱩᱱ ᱦᱚᱸ ᱡᱚᱠᱷᱚᱱ ᱵᱷᱩᱞ ᱵᱷᱟᱞᱮ ᱵᱚᱠᱟᱜ ᱠᱟᱱᱟ, ᱱᱚᱝᱠᱟᱱ ᱜᱷᱚᱴᱚᱱᱟ ᱜᱷᱚᱴᱟᱣ ᱠᱟᱱᱟ, ᱛᱚᱞ ᱟᱠᱟᱫᱮᱭᱟ ᱠᱚ᱾ ᱢᱟᱹᱡᱷᱤ ᱵᱟᱵᱟ ᱠᱚ ᱛᱚᱞ ᱟᱠᱟᱫᱮᱭᱟ, ᱢᱟᱹᱡᱷᱤ ᱵᱟᱵᱟ᱾ ᱠᱟᱨᱚᱱ ᱱᱚᱣᱟ ᱫᱚ ᱥᱚᱢᱟᱡᱽ ᱠᱟᱱᱟ ᱥᱮ, ᱚᱸᱰᱮ ᱫᱚ ᱟᱹᱣᱦᱟᱹ ᱥᱟᱹᱣᱦᱟᱹ ᱵᱟᱢ ᱞᱟᱹᱭ ᱫᱟᱲᱮᱭᱟᱜᱼᱟ᱾ ᱢᱟᱹᱡᱷᱤ ᱠᱟᱱ ᱦᱚᱛᱮ ᱛᱮ ᱟᱢ ᱡᱟ ᱠᱩᱥᱤᱢ ᱞᱟᱹᱭ ᱫᱟᱲᱮᱭᱟᱜᱼᱟ, ᱱᱚᱝᱠᱟᱱ ᱦᱚᱸ ᱵᱟᱝ ᱜᱟᱱᱚᱜᱼᱟ᱾ ᱟᱭᱤᱡ ᱵᱷᱟᱭᱯᱳ ᱜᱤᱫᱽᱨᱟᱹ ᱛᱟᱭ ᱢᱮᱛᱟᱭ ᱠᱟᱱᱟ, "ᱮᱭᱟ, ᱛᱚᱞ ᱠᱤᱫᱤᱧ ᱫᱚᱠᱚ ᱭᱟ, ᱜᱟᱰᱟ ᱞᱟᱲᱟ ᱠᱟᱹᱧ ᱢᱮᱥᱮ᱾" ᱞᱟᱹᱭᱫᱟᱭ, "ᱵᱟᱝ ᱜᱟᱱᱚᱜᱼᱟ ᱦᱚᱯᱚᱱ ᱵᱟ, ᱞᱟᱲᱟ ᱫᱚ ᱚᱦᱚᱧ ᱞᱟᱲᱟ ᱫᱟᱲᱮᱭᱟᱢᱟ᱾ 500 ᱴᱟᱠᱟ ᱠᱚ ᱡᱩᱨᱤᱢᱟᱱᱟ ᱟᱹᱜᱩᱫᱤᱧᱟ ᱟᱛᱳ ᱦᱚᱲ᱾ ᱟᱢ ᱞᱟᱹᱭ ᱢᱮ, ᱜᱟᱰᱟ ᱥᱮᱫ ᱤᱫᱤ ᱠᱚᱭ ᱠᱟᱱ ᱠᱷᱟᱱ ᱛᱩᱞ ᱠᱟᱛᱮᱧ ᱤᱫᱤ ᱢᱮᱭᱟ ᱟᱨᱤᱧ ᱟᱹᱜᱩ ᱦᱚᱴᱚ ᱠᱟᱢᱟ᱾" ᱢᱮᱱᱠᱷᱟᱱ ᱯᱟᱨᱜᱟᱱᱟ ᱢᱚᱦᱚᱞᱟᱜ ᱱᱩᱱᱟᱹᱜ ᱠᱟᱹᱭ, ᱱᱩᱱᱟᱹᱜ ᱠᱟᱹᱭ, ᱚᱠᱚᱭ ᱥᱟᱞᱟ ᱜᱚᱴᱟᱭᱟ? ᱚᱠᱚᱭ ᱦᱚᱛᱮᱛᱮ ᱠᱩᱠᱞᱤ ᱨᱟᱠᱟᱵ ᱠᱟᱱᱟ, ᱚᱠᱚᱭᱟᱜ ᱱᱤᱭᱚᱱᱛᱨᱚᱱ ᱨᱮ ᱢᱮᱱᱟᱜᱼᱟ? ᱵᱟᱵᱚᱱ ᱩᱭᱦᱟᱹᱨᱟ? ᱢᱤᱫᱴᱟᱝ ᱱᱤᱭᱚᱱᱛᱨᱚᱠᱮ ᱛᱟᱦᱮᱱᱟ ᱛᱚ ᱢᱤᱫᱴᱟᱝ ᱥᱚᱝᱜᱚᱴᱷᱚᱱ ᱨᱮ᱾ ᱛᱟᱛᱮ ᱢᱤᱫ ᱦᱚᱲᱮ ᱦᱩᱭ ᱫᱟᱲᱮᱭᱟᱜᱼᱟ, ᱢᱚᱬᱮ ᱦᱚᱲ ᱠᱚ ᱦᱩᱭ ᱫᱟᱲᱮᱭᱟᱜᱼᱟ, 10 ᱡᱚᱱ ᱠᱚ ᱦᱩᱭ ᱫᱟᱲᱮᱭᱟᱜᱼᱟ᱾ ᱱᱤᱭᱚᱱᱛᱨᱚᱠ ᱚᱠᱚᱭ ᱠᱟᱱᱟ ᱠᱚ? ᱡᱮ ᱱᱚᱣᱟ ᱫᱚᱵᱚᱱ ᱵᱟᱹᱲᱤᱡ ᱟᱠᱟᱫᱟ, ᱵᱟᱹᱵᱩ ᱟᱢ ᱱᱚᱣᱟ ᱫᱚᱢ ᱜᱚᱱᱰᱚᱜᱳᱞ ᱟᱠᱟᱫᱟ, ᱜᱳᱞᱢᱟᱞ ᱟᱠᱟᱫᱟᱢ, ᱱᱚᱰᱮ ᱠᱷᱚᱱ ᱫᱚ ᱟᱢ ᱥᱟᱦᱟᱜ ᱫᱚᱨᱠᱟᱨ ᱛᱟᱢ᱾ ᱢᱮᱱᱟᱜᱼᱟ ᱠᱤ? ᱱᱚᱜᱼᱚᱭ ᱡᱮ ᱦᱮᱸᱫᱮ ᱯᱚᱛᱟᱠᱟ ᱡᱟᱦᱟᱸᱭ ᱠᱚ ᱩᱫᱩᱜ ᱠᱮᱫ ᱫᱚ ᱤᱱ ᱦᱤᱞᱳᱜ, ᱱᱩᱠᱩ ᱡᱟᱦᱟᱸᱭ ᱡᱟᱦᱟᱱᱟᱜ ᱠᱚ ᱞᱟᱹᱭ ᱟᱠᱚ ᱠᱟᱱᱟ ᱠᱤ? ᱱᱚᱣᱟ ᱫᱟᱭ ᱦᱟᱛᱟᱣ ᱠᱟᱛᱮ ᱡᱟᱦᱟᱸᱭ ᱠᱚᱯᱮ ᱯᱳᱥᱴ ᱞᱮᱫ ᱛᱟᱵᱚᱱᱟ ᱥᱳᱥᱟᱞ ᱢᱤᱰᱤᱭᱟ ᱠᱚᱨᱮ, ᱱᱤᱛᱚᱜ ᱛᱚ ᱥᱳᱥᱟᱞ ᱢᱤᱰᱤᱭᱟ ᱨᱮ ᱡᱩᱜᱽ᱾ ᱚᱯᱷᱤᱥᱮᱢ ᱪᱟᱞᱟᱜ ᱨᱮᱦᱚᱸ ᱚᱸᱰᱮ ᱢᱤᱫᱴᱟᱝ ᱵᱷᱤᱰᱤᱭᱳ ᱪᱤᱴᱷᱤᱢ ᱮᱢᱟᱭ ᱨᱮᱦᱚᱸ, ᱢᱟᱱᱮ, ᱯᱷᱳᱴᱳᱢ ᱛᱩᱞᱟᱹᱣ ᱛᱮᱢ ᱯᱳᱥᱴ ᱠᱟᱛᱟᱢᱟ ᱦᱟᱸᱜ᱾ ᱰᱤᱮᱢ ᱴᱷᱮᱱᱮᱢ ᱪᱟᱞᱟᱜ ᱨᱮᱦᱚᱸ ᱯᱷᱳᱴᱳᱢ ᱛᱩᱞᱟᱹᱣ ᱛᱮᱢ ᱯᱳᱥᱴᱟ᱾ ᱟᱫᱚ ᱱᱚᱣᱟ ᱫᱟᱭ ᱥᱤᱠᱟᱹᱨ ᱠᱟᱛᱮ ᱢᱤᱫᱴᱟᱝ ᱯᱳᱥᱴ ᱜᱤᱰᱤ ᱠᱟᱜ ᱠᱷᱟᱱ ᱪᱤᱠᱟᱹ ᱠᱚᱜᱼᱟ? ᱟᱨ ᱵᱟᱝᱠᱷᱟᱱᱮᱢ ᱢᱮᱱᱟ ᱡᱮ ᱱᱚᱣᱟ ᱫᱚ ᱟᱞᱮ ᱵᱟᱞᱮ ᱵᱷᱩᱞ ᱟᱠᱟᱫᱟ, ᱱᱚᱣᱟ ᱴᱷᱤᱠ ᱜᱮᱛᱟᱞᱮᱭᱟ, ᱱᱚᱣᱟ ᱦᱚᱸᱢ ᱞᱟᱹᱭ ᱢᱮ᱾ ᱛᱟᱨᱯᱚᱨᱮ ᱫᱚ ᱩᱞᱴᱟᱹ ᱥᱮᱫ ᱠᱷᱚᱱ ᱦᱟᱸᱜ ᱪᱮᱫ ᱠᱚᱪᱚ ᱨᱚᱲᱚᱜᱼᱟ᱾ ᱡᱟᱦᱟᱸᱴᱟᱜ ᱜᱮᱛᱚ ᱢᱤᱫᱴᱟᱝ ᱦᱩᱭᱩᱜᱼᱟ, ᱠᱟᱨᱚᱱ ᱱᱚᱣᱟ ᱫᱚ ᱥᱚᱢᱟᱡᱽ ᱠᱟᱱᱟ, ᱨᱟᱡᱽᱟᱹᱨᱤ ᱫᱚᱞ ᱫᱚ ᱵᱟᱝ ᱠᱟᱱᱟ᱾ ᱜᱷᱚᱴᱚᱱᱟ ᱛᱚ, ᱱᱚᱣᱟ ᱫᱚ ᱥᱚᱢᱟᱡᱽ ᱠᱟᱱᱟ, ᱥᱟᱶᱛᱟ ᱠᱟᱱᱟ, ᱨᱟᱡᱽᱟᱹᱨᱤ ᱫᱚᱞ ᱫᱚ ᱵᱟᱝ ᱠᱟᱱᱟ᱾ ᱱᱚᱰᱮ ᱫᱟᱫᱟᱜᱤᱨᱤ ᱠᱟᱛᱮ ᱞᱟᱵᱷ ᱪᱮᱫ? ᱥᱮ ᱱᱚᱣᱟ ᱥᱚᱢᱟᱡᱽ ᱛᱟᱞᱟ ᱨᱮᱫᱚ ᱫᱟᱫᱟᱜᱤᱨᱤ ᱞᱟᱹᱜᱤᱫ ᱵᱚᱱ ᱦᱮᱡ ᱟᱠᱟᱱᱟ? ᱱᱚᱣᱟ ᱵᱟᱹᱧ ᱵᱩᱡᱷᱟᱹᱣ ᱫᱟᱲᱮᱭᱟᱜ ᱠᱟᱱᱟ ᱤᱧ᱾ ᱠᱷᱟᱱ ᱱᱚᱝᱠᱟᱱ ᱟᱭᱢᱟ ᱠᱟᱛᱷᱟ ᱢᱚᱱᱮᱨᱮ ᱠᱩᱠᱞᱤ ᱛᱮᱭᱟᱨᱚᱜ ᱠᱟᱱᱟ᱾ ᱟᱵᱚ ᱵᱚᱱ ᱥᱩᱫᱷᱟᱹᱨ ᱟᱹᱨᱩᱜᱼᱟ, ᱱᱚᱣᱟ ᱠᱷᱟᱹᱛᱤᱨ ᱜᱮ ᱠᱤᱱᱛᱩ ᱤᱧ ᱵᱷᱤᱰᱤᱭᱳᱧ ᱠᱚᱨᱟᱣ ᱮᱫᱟ᱾ ᱚᱠᱟ ᱠᱚᱴᱷᱮᱱ ᱪᱮᱫ ᱞᱮᱠᱟ ᱠᱟᱛᱮ ᱠᱩᱠᱞᱤ ᱛᱮᱭᱟᱨᱚᱜ ᱠᱟᱱᱟ ᱢᱟᱹᱱᱢᱤᱭᱟᱜ ᱢᱚᱱᱮᱨᱮ, ᱛᱮᱦᱮᱧ ᱡᱩᱫᱤ ᱵᱟᱵᱚᱱ ᱩᱭᱦᱟᱹᱨᱟ, ᱟᱜᱟᱢ ᱫᱤᱱ ᱨᱮ ᱰᱷᱚᱰᱟ ᱨᱮᱵᱚᱱ ᱦᱚᱡᱟᱝ ᱟᱫᱚᱜᱼᱟ᱾ ᱟᱜᱟᱢ ᱫᱤᱱ ᱨᱮ ᱰᱷᱚᱰᱟ ᱨᱮᱵᱚᱱ ᱦᱚᱡᱟᱝ ᱟᱫᱚᱜᱼᱟ, ᱱᱚᱜᱼᱚ ᱱᱚᱝᱠᱟᱱ ᱚᱥᱟᱢᱵᱷᱮᱲ ᱟᱹᱭᱠᱟᱹᱣ ᱠᱷᱚᱱ ᱤᱧ ᱫᱚ ᱛᱮᱦᱮᱧ ᱵᱷᱤᱰᱤᱭᱳᱧ ᱠᱚᱨᱟᱣ ᱮᱫᱟ, ᱵᱟᱝᱠᱷᱟᱱ ᱤᱧ ᱫᱚ ᱵᱷᱤᱰᱤᱭᱳ ᱠᱚᱨᱟᱣ ᱨᱮᱱ ᱦᱚᱲ ᱫᱚᱧ ᱵᱟᱝ ᱠᱟᱱᱟ᱾ ᱢᱟ ᱮᱱᱠᱷᱟᱱ ᱜᱟᱛᱮ ᱠᱚ, ᱱᱚᱝᱠᱟ ᱜᱮ ᱫᱤᱱᱟᱹᱢ ᱞᱟᱹᱜᱤᱫ ᱥᱟᱶᱨᱮ ᱛᱟᱦᱮᱱ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱠᱚᱨᱟᱣ ᱛᱟᱵᱚᱱ ᱯᱮ᱾ ᱠᱷᱟᱱ ᱥᱟᱱᱟᱢ ᱠᱚ ᱢᱟ ᱮᱱᱠᱷᱟᱱ ᱱᱚᱝᱠᱟ ᱜᱮ ᱡᱚᱦᱟᱨ ᱪᱟᱞ ᱠᱟᱛᱮ ᱛᱮᱦᱮᱧᱟᱜ ᱱᱚᱣᱟ ᱠᱷᱟᱴᱚ ᱢᱟᱪᱷᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱡᱚᱦᱟᱨ᱾